ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱯᱮ ᱠᱟᱱᱟ ᱡᱮ ᱚᱠᱚᱭ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱠᱟᱱᱟᱭ᱾ ᱱᱩᱭ ᱥᱟᱞᱠᱷᱟᱱ ᱢᱩᱨᱢᱩ ᱜᱮ ᱱᱤᱛᱚᱜ ᱫᱚ ᱜᱚᱴᱟ ᱠᱚ ᱵᱤᱨᱳᱫᱷ ᱤᱫᱤ ᱠᱟᱱᱟ᱾ ᱟᱨ ᱱᱩᱭᱟᱜ ᱚᱠᱟ ᱠᱟᱹᱢᱤ ᱠᱟᱹᱥᱱᱤ ᱠᱟᱱᱟ, ᱱᱚᱣᱟ ᱠᱟᱹᱢᱤ ᱠᱟᱹᱥᱱᱤ ᱜᱮ ᱵᱟᱠᱚ ᱠᱩᱥᱤᱭᱟᱛᱟᱭ ᱠᱟᱱᱟ᱾ ᱱᱩᱭᱟᱜ ᱠᱟᱹᱢᱤ ᱠᱟᱹᱥᱱᱤ ᱫᱚ ᱱᱚᱣᱟ ᱠᱟᱱᱟ ᱡᱮ ᱚᱠᱟ ᱢᱟᱹᱡᱷᱤ ᱠᱚ ᱢᱮᱱᱟᱜ ᱠᱚᱣᱟ, ᱱᱩᱠᱩ ᱢᱟᱹᱡᱷᱤ ᱠᱚᱫᱚ ᱵᱚᱫᱚᱞ ᱠᱚ ᱨᱮᱭᱟᱜ ᱮ ᱢᱮᱱᱮᱫ ᱠᱟᱱᱟ᱾ ᱟᱨ ᱱᱩᱠᱩ ᱠᱚ ᱢᱟᱹᱡᱷᱤ ᱫᱚᱭ ᱢᱮᱛᱟ ᱠᱚ ᱠᱟᱱᱟ ᱡᱮ ᱟᱯᱮ ᱫᱚ ᱟᱹᱱ ᱠᱟᱹᱱᱩᱱ ᱵᱟᱯᱮ ᱵᱟᱲᱟᱭᱟ, ᱟᱯᱮ ᱫᱚ ᱦᱟᱺᱰᱤ ᱧᱩ ᱢᱟᱛᱟᱞ ᱠᱟᱱᱟ ᱯᱮ, ᱟᱨ ᱟᱯᱮ ᱫᱚ ᱚᱞᱚᱜ ᱯᱟᱲᱦᱟᱜ ᱵᱟᱯᱮ ᱵᱟᱲᱟᱭ ᱛᱮ ᱟᱯᱮ ᱫᱚ ᱢᱟᱹᱡᱷᱤ ᱫᱚ ᱵᱟᱯᱮ ᱪᱟᱞᱟᱣ ᱫᱟᱲᱮᱭᱟᱜ ᱠᱟᱱᱟ᱾ ᱟᱨ ᱚᱱᱠᱟ ᱞᱮᱠᱟᱨᱮ ᱱᱟᱣᱟᱱ ᱠᱚ ᱢᱟᱹᱡᱷᱤ ᱵᱟᱦᱟᱞ ᱠᱚ ᱦᱩᱭᱩᱜᱼᱟ᱾ ᱟᱨ ᱩᱱᱠᱩ ᱫᱚ ᱟᱡ ᱢᱮᱱ ᱞᱮᱠᱟᱭ ᱵᱟᱦᱟᱞᱮᱫ ᱠᱚᱣᱟ, ᱚᱠᱚᱭ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱠᱚ ᱫᱚᱞ ᱠᱟᱱᱟ ᱥᱮ ᱚᱱᱟ ᱥᱮᱸᱜᱮᱞ ᱚᱵᱷᱤᱭᱟᱱ ᱨᱮᱱ ᱦᱚᱲ ᱠᱟᱱᱟ ᱠᱚ᱾ ᱟᱫᱚ ᱩᱱᱠᱩ ᱜᱮ ᱟᱡ ᱥᱟᱨᱴᱤᱯᱷᱤᱠᱮᱴ ᱮ ᱮᱢᱟ ᱠᱚ ᱠᱟᱱᱟ ᱟᱨ ᱚᱱᱟ ᱥᱟᱨᱴᱤᱯᱷᱤᱠᱮᱴ ᱮᱢ ᱠᱟᱛᱮᱫ ᱟᱡ ᱫᱚ ᱚᱸᱰᱮ ᱢᱟᱹᱡᱷᱤᱭ ᱵᱟᱦᱟᱞᱮᱫ ᱠᱚᱣᱟ᱾ ᱟᱫᱚ ᱱᱚᱣᱟ ᱫᱚ ᱱᱚᱰᱮᱱ ᱠᱚ ᱚᱠᱟ ᱢᱟᱨᱮ ᱢᱟᱹᱡᱷᱤ ᱠᱟᱱᱟ ᱠᱚ, ᱚᱠᱚᱭ ᱫᱚ ᱡᱩᱜᱽ ᱡᱩᱜᱽ ᱠᱷᱚᱱ ᱢᱟᱹᱡᱷᱤ ᱠᱚ ᱪᱟᱞᱟᱣ ᱫᱟ, ᱟᱠᱚᱨᱮᱱ ᱦᱚᱯᱚᱱ ᱠᱚ ᱪᱟᱞᱟᱣ ᱫᱟ, ᱤᱱᱟᱹ ᱠᱟᱛᱮ ᱩᱱᱤ ᱨᱮᱱ ᱦᱚᱯᱚᱱ, ᱩᱱᱠᱩ ᱫᱚᱠᱚ ᱢᱮᱱᱮᱫ ᱠᱟᱱᱟ, ᱱᱚᱣᱟ ᱫᱚ ᱟᱞᱮ ᱵᱟᱞᱮ ᱠᱩᱥᱤᱭᱟᱜ ᱠᱟᱱᱟ᱾ ᱟᱨ ᱱᱚᱣᱟ ᱫᱚ ᱥᱟᱱᱛᱟᱲ ᱯᱟᱨᱜᱟᱱᱟ ᱨᱮ ᱚᱠᱟ SPT act ᱠᱟᱹᱱᱩᱱ ᱢᱮᱱᱟᱜᱼᱟ, ᱱᱚᱣᱟ ᱠᱟᱹᱱᱩᱱ ᱥᱟᱶ ᱟᱞᱮᱭᱟᱜ ᱫᱚ ᱡᱚᱲᱟᱣ ᱢᱮᱱᱟᱜᱼᱟ᱾ ᱪᱮᱫᱟᱜ ᱡᱮ ᱟᱞᱮ ᱫᱚ ᱢᱟᱹᱱᱟᱱ ᱢᱟᱹᱡᱷᱤ ᱠᱟᱱᱟᱞᱮ, ᱢᱟᱹᱱ ᱢᱮᱱᱟᱜ ᱛᱟᱞᱮᱭᱟ, ᱚᱱᱟ ᱠᱷᱮᱛ ᱢᱮᱱᱟᱜ ᱛᱟᱞᱮᱭᱟ, ᱢᱮᱱᱠᱷᱟᱱ ᱟᱞᱮ ᱫᱚ ᱚᱠᱟ ᱞᱮᱠᱟᱛᱮ ᱱᱩᱭᱮ ᱚᱪᱚᱜᱮᱫ ᱞᱮᱭᱟ, ᱚᱱᱟ ᱫᱚ ᱵᱟᱠᱚ ᱠᱩᱥᱤᱭᱟᱜ ᱠᱟᱱᱛᱮ ᱦᱚᱸᱜᱼᱚᱭ ᱦᱚᱞᱟ ᱢᱟᱦᱱᱫᱮᱨ ᱜᱮ ᱥᱟᱦᱮᱵᱽᱜᱚᱸᱡᱽ ᱡᱮᱞᱟ ᱨᱮᱭᱟᱜ ᱛᱟᱞᱡᱷᱟᱹᱨᱤ ᱧᱩᱛᱩᱢ ᱨᱮᱱᱟᱜ ᱡᱟᱭᱜᱟ ᱨᱮ, ᱚᱸᱰᱮ ᱦᱚᱸ ᱥᱟᱞᱠᱷᱟᱱ ᱢᱩᱨᱢᱩᱣᱟᱜ ᱯᱩᱛᱞᱟ ᱠᱚ ᱫᱟᱦᱟᱱ ᱠᱮᱫᱟ᱾ ᱟᱨ ᱫᱟᱦᱟᱱ ᱠᱟᱛᱮ ᱱᱩᱠᱩ ᱫᱚ ᱟᱹᱰᱤ ᱠᱟᱡᱟᱠ ᱠᱚ ᱨᱟᱸᱜᱟᱣᱱᱟ ᱟᱨ ᱥᱟᱞᱠᱷᱟᱱ ᱢᱩᱨᱢᱩ ᱵᱤᱨᱩᱫᱷ ᱛᱮᱠᱚ ᱨᱚᱲ ᱠᱮᱫᱟ᱾ ᱟᱨ ᱥᱟᱞᱠᱷᱟᱱ ᱢᱩᱨᱢᱩ ᱚᱠᱟᱭ ᱠᱟᱹᱢᱤᱭ ᱮᱦᱚᱵ ᱟᱠᱟᱫ, ᱚᱠᱟ ᱫᱚ ᱢᱟᱹᱡᱷᱤ ᱵᱚᱫᱚᱞ ᱨᱮᱭᱟᱜ, ᱥᱮᱸᱜᱮᱞ ᱢᱟᱹᱡᱷᱤ ᱠᱚᱭ ᱵᱮᱱᱟᱣᱮᱫ ᱠᱚ ᱠᱟᱱ, ᱱᱚᱣᱟ ᱫᱚ ᱵᱟᱠᱚ ᱠᱩᱥᱤᱭᱟᱜ ᱠᱟᱱᱟ᱾ ᱟᱨ ᱥᱟᱶᱛᱮ ᱚᱞᱪᱤᱠᱤ ᱦᱚᱸ ᱱᱚᱰᱮᱱᱟᱜ ᱚᱠᱟ ᱵᱷᱟᱥᱟ ᱠᱟᱱᱟ, ᱥᱟᱱᱛᱟᱞᱤ ᱯᱟᱹᱨᱥᱤ, ᱱᱚᱣᱟ ᱯᱟᱹᱨᱥᱤ ᱵᱟᱝ ᱚᱞᱚᱜ ᱠᱟᱱᱛᱮ ᱩᱱᱠᱩ ᱡᱳᱨ ᱛᱟᱨ ᱠᱚ ᱵᱤᱨᱳᱫᱷ ᱠᱮᱫᱟ᱾ ᱟᱨ ᱩᱱᱠᱩ ᱠᱚ ᱢᱮᱱ ᱠᱮᱫᱟ ᱡᱮ ᱚᱞᱪᱤᱠᱤ ᱫᱚ ᱱᱚᱰᱮ ᱫᱚ ᱵᱟᱝ ᱦᱤᱡᱩᱜ ᱡᱟᱹᱨᱩᱲ ᱠᱟᱱᱟ, ᱟᱨ ᱚᱞᱪᱤᱠᱤ ᱫᱚ ᱱᱚᱰᱮ ᱵᱟᱞᱮ ᱯᱟᱲᱦᱟᱜᱼᱟ, ᱟᱞᱮ ᱫᱚ ᱫᱮᱣᱱᱟᱜᱽᱨᱤ ᱛᱮᱜᱮ ᱞᱮ ᱯᱟᱲᱦᱟᱜᱼᱟ, ᱚᱱᱟ ᱠᱟᱛᱷᱟ ᱦᱚᱸᱠᱚ ᱢᱮᱱ ᱠᱟᱫᱟ᱾ ᱟᱫᱚ ᱱᱚᱝᱠᱟ ᱞᱮᱠᱟᱨᱮ ᱟᱨᱦᱚᱸ ᱡᱟᱢᱥᱮᱫᱽᱯᱩᱨ ᱱᱟᱠᱷᱟ ᱨᱮ, ᱚᱠᱟ ᱫᱚ ᱯᱩᱨᱵᱤ ᱥᱤᱝᱵᱷᱩᱢ, ᱚᱸᱰᱮ ᱦᱚᱸ ᱱᱩᱭ ᱠᱚ ᱵᱤᱨᱳᱫᱷ ᱠᱮᱫᱮᱭᱟ ᱥᱟᱞᱠᱷᱟᱱ ᱢᱩᱨᱢᱩ᱾ ᱟᱨ ᱥᱟᱞᱠᱷᱟᱱ ᱢᱩᱨᱢᱩ ᱵᱤᱨᱳᱫᱷ ᱨᱮ ᱚᱸᱰᱮᱱ ᱠᱚ ᱢᱟᱱᱠᱤ ᱢᱩᱱᱰᱟ, ᱩᱱᱠᱩ ᱠᱚ ᱢᱮᱱ ᱠᱮᱫᱟ, ᱟᱞᱮᱭᱟᱜ ᱚᱠᱟ ᱪᱟᱞᱟᱜ ᱠᱟᱱ ᱚᱱᱟ ᱜᱮ ᱪᱟᱞᱟᱣ ᱦᱚᱪᱚ ᱜᱮ, ᱟᱨ ᱱᱚᱣᱟ ᱫᱚ ᱵᱟᱝ ᱵᱚᱫᱚᱞ ᱡᱟᱹᱨᱩᱲ ᱠᱟᱱᱟ᱾ ᱟᱨ ᱚᱸᱰᱮ ᱡᱳᱨ ᱛᱟᱞ ᱩᱱᱠᱩ ᱠᱚ ᱢᱮᱱ ᱠᱮᱫᱟ, ᱟᱞᱮ ᱚᱠᱟ ᱱᱟᱣᱟᱱ ᱠᱚ ᱥᱮᱸᱜᱮᱞ ᱚᱵᱷᱤᱭᱟᱱ ᱦᱚᱛᱮ ᱛᱮᱭ ᱵᱮᱱᱟᱣᱮᱫ ᱠᱚ, ᱩᱱᱠᱩ ᱫᱚ ᱵᱟᱭ ᱵᱮᱱᱟᱣ ᱠᱚ ᱡᱮᱢᱚᱱ, ᱟᱨ ᱟᱞᱮᱭᱟᱜ ᱱᱤᱭᱚᱢ ᱠᱟᱹᱱᱩᱱ ᱫᱚ ᱡᱮᱢᱚᱱ ᱵᱟᱭ ᱵᱚᱫᱚᱞ᱾ ᱟᱨ ᱩᱱᱠᱩ ᱡᱳᱨ ᱠᱚ ᱞᱟᱜᱟᱣ ᱠᱮᱫᱟ ᱟᱨ ᱥᱟᱶᱛᱮ ᱩᱱᱠᱩ ᱠᱚ ᱵᱤᱨᱳᱫᱷ ᱠᱮᱫᱟ᱾ ᱟᱫᱚ ᱦᱚᱸᱜᱼᱚᱭ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾